ᱡᱚᱦᱟᱨ ᱜᱮ ᱜᱟᱛᱮ ᱠᱚ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱛᱮᱦᱮᱧ ᱦᱚᱸ ᱢᱤᱫ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱢᱮᱱᱠᱷᱟᱱ ᱜᱟᱛᱮ ᱠᱚ, ᱛᱮᱦᱮᱧ ᱫᱚ ᱟᱞᱮ ᱥᱮᱫ ᱟᱹᱰᱤ ᱡᱳᱨ ᱨᱤᱢᱤᱞ ᱟᱠᱟᱫᱟᱭ, ᱮᱠᱫᱚᱢ ᱯᱩᱨᱟᱹ ᱜᱚᱴᱟ ᱥᱮᱫ ᱧᱩᱛ ᱜᱮ ᱧᱮᱞᱚᱜ ᱠᱟᱱᱟ᱾ ᱟᱨ ᱚᱱᱟ ᱞᱮᱠᱟᱛᱮ ᱛᱮᱦᱮᱧ ᱦᱚᱸ ᱥᱮᱛᱟᱜ ᱥᱮᱛᱟᱜ ᱛᱩᱯᱩ ᱯᱷᱟᱨᱪᱟ ᱠᱟᱛᱮ ᱟᱵᱚ ᱛᱮᱦᱮᱧ ᱫᱚ ᱱᱟᱜ ᱵᱚᱱ ᱪᱟᱞᱟᱜ ᱠᱟᱱᱟ ᱵᱟᱸᱠᱩᱲᱟ, ᱵᱟᱸᱠᱩᱲᱟ ᱨᱮᱱᱟᱜ ᱥᱟᱵᱲᱟᱠᱚᱱ ᱨᱮ᱾ ᱟᱨ ᱵᱟᱸᱠᱩᱲᱟ ᱥᱟᱵᱲᱟᱠᱚᱱ ᱨᱮᱱᱟᱜ ᱪᱟᱞᱟᱣ ᱨᱮᱱᱟᱜ ᱢᱮᱱ ᱨᱤᱡᱮᱱ ᱫᱚ ᱦᱩᱭᱩᱜ ᱠᱟᱱᱟ, ᱚᱸᱰᱮ ᱛᱮᱦᱮᱧ ᱨᱩᱢ ᱰᱟᱠᱟᱣ ᱠᱟᱹᱢᱤ ᱦᱚᱨᱟ ᱢᱮᱱᱟᱜᱼᱟ, ᱵᱚᱸᱜᱟ ᱵᱩᱨᱩ ᱠᱚ ᱟᱬᱜᱚ ᱨᱮᱱᱟᱜ ᱠᱟᱹᱢᱤ ᱢᱮᱱᱟᱜᱼᱟ, ᱟᱨ ᱚᱱᱟ ᱞᱮᱠᱟᱛᱮ ᱚᱸᱰᱮ ᱪᱟᱞᱟᱣ ᱦᱩᱭᱩᱜ ᱠᱟᱱᱟ᱾ ᱟᱨ ᱩᱰᱩᱝ ᱦᱩᱭ ᱠᱟᱱᱟ, ᱱᱤᱛᱚᱜ ᱫᱚ ᱦᱚᱨ ᱨᱮ ᱢᱮᱱᱟᱜ ᱵᱚᱱᱟ, ᱥᱮᱛᱟᱜ ᱥᱮᱛᱟᱜ ᱛᱩᱯᱩ ᱥᱟᱯᱷᱟ ᱦᱩᱭ ᱠᱟᱱᱟ᱾ ᱟᱨ ᱨᱮᱭᱟᱲ ᱨᱮᱭᱟᱲ ᱛᱩᱯᱩ ᱥᱟᱯᱷᱟ ᱟᱹᱰᱤ ᱢᱚᱡᱽ ᱵᱩᱡᱷᱟᱹᱜ ᱠᱟᱱ ᱛᱟᱦᱮᱸᱫ᱾ ᱟᱨ ᱛᱚ ᱴᱷᱤᱠ ᱜᱮᱭᱟ, ᱢᱮᱱᱠᱷᱟᱱ ᱦᱚᱨ ᱨᱮ ᱢᱤᱱᱟᱹᱧᱟ ᱱᱤᱛᱚᱜ, ᱟᱹᱰᱤ ᱩᱥᱟᱹᱨᱟ ᱜᱟᱹᱰᱤ ᱞᱟᱭᱤᱱ ᱥᱮᱫ ᱤᱧ ᱥᱚᱦᱚᱨ ᱥᱮᱴᱮᱨ ᱞᱮᱱ ᱜᱮ, ᱪᱮᱫᱟᱜ ᱥᱮ ᱯᱟᱞᱮᱱ ᱫᱟᱜ ᱢᱟ ᱧᱟᱢᱤᱧᱟᱭ᱾ ᱟᱨ ᱚᱱᱟ ᱞᱮᱠᱟᱛᱮ ᱢᱩᱪᱟᱹᱫ ᱫᱷᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ ᱮᱛᱚᱦᱚᱵ ᱠᱷᱚᱱᱟᱜ, ᱟᱨ ᱪᱮᱫ ᱪᱮᱫ ᱠᱚ ᱦᱩᱭᱩᱜ ᱠᱟᱱᱟ ᱡᱚᱛᱚ ᱦᱚᱲ ᱞᱟᱹᱭ ᱟᱵᱚᱱᱟ᱾ ᱛᱚ ᱢᱮᱱᱠᱷᱟᱱ ᱮᱦᱚᱵ ᱞᱮᱜᱮ ᱵᱚᱱ ᱛᱮᱦᱮᱧᱟᱜ ᱵᱷᱤᱰᱤᱭᱳ᱾ ᱢᱮᱱᱠᱷᱟᱱ ᱜᱟᱛᱮ ᱠᱚ, ᱟᱞᱮ ᱥᱮᱫ ᱟᱹᱰᱤ ᱡᱳᱨᱮ ᱫᱟᱜ ᱮᱫᱟᱭ ᱱᱤᱛᱚᱜ᱾ ᱵᱟᱥ ᱞᱟᱭᱤᱱ ᱦᱚᱸ ᱵᱟᱹᱧ ᱥᱮᱴᱮᱨ ᱫᱟᱲᱮ ᱠᱟᱣᱫᱟ᱾ ᱦᱚᱨ ᱨᱮᱜᱮ ᱫᱟᱜ ᱧᱟᱢ ᱟᱠᱟᱫᱤᱧᱟ, ᱯᱩᱨᱟᱹᱧ ᱞᱚᱦᱚᱫ ᱩᱛᱟᱹᱨ ᱟᱠᱟᱱᱟ᱾ ᱧᱮᱞ ᱛᱤᱧ ᱯᱮ, ᱡᱟᱢᱟ ᱠᱚ ᱱᱟᱜ ᱯᱩᱨᱟᱹ ᱞᱚᱦᱚᱫ ᱟᱠᱟᱱ ᱛᱤᱧᱟᱹ᱾ ᱟᱨ ᱢᱤᱫᱴᱟᱝ ᱫᱟᱨᱮ ᱵᱩᱴᱟᱹ ᱨᱤᱧ ᱩᱢᱩᱞ ᱟᱠᱟᱱᱟ, ᱪᱷᱟᱹᱛᱱᱟᱹ ᱫᱟᱨᱮ ᱵᱩᱴᱟᱹ ᱨᱮ ᱩᱢᱩᱞ ᱟᱠᱟᱱᱟ᱾ ᱟᱹᱰᱤ ᱡᱳᱨᱮ ᱫᱟᱜ ᱮᱫᱟ ᱱᱚᱛᱮ, ᱧᱮᱞ ᱛᱟᱵᱚᱱ ᱯᱮ᱾ ᱟᱨ ᱱᱚᱛᱮ ᱱᱤᱛᱚᱜ ᱥᱮᱴᱮᱨ ᱜᱚᱫ ᱠᱤᱧ ᱦᱟᱱᱛᱮ, ᱞᱚᱦᱚᱫ ᱞᱚᱦᱚᱫ ᱛᱮᱜᱮᱧ ᱪᱟᱞᱟᱣ ᱠᱚᱜᱼᱟ, ᱢᱮᱱᱠᱷᱟᱱ ᱱᱚᱰᱮ ᱧᱮᱞ ᱛᱟᱵᱚᱱ ᱯᱮ, ᱨᱮᱞ ᱜᱮᱴ ᱧᱩᱨᱦᱟᱹ ᱟᱠᱟᱱᱟ᱾ ᱱᱚᱜᱼᱚᱭ ᱨᱮᱞ ᱜᱮᱴ ᱧᱩᱨᱦᱟᱹ ᱟᱠᱟᱱᱟ, ᱨᱮᱞ ᱯᱟᱨᱚᱢᱚᱜ ᱠᱟᱱᱟ, ᱚᱱᱟ ᱞᱮᱠᱟᱛᱮ ᱵᱟᱹᱧ ᱯᱟᱨᱚᱢ ᱫᱟᱲᱮᱭᱟᱫᱟ ᱚᱱᱟ ᱞᱟᱭᱤᱱ ᱦᱟᱱᱟ ᱫᱷᱟᱨᱮ᱾ ᱛᱚ ᱟᱨ ᱱᱚᱛᱮ ᱦᱚᱸ ᱞᱚᱦᱚᱫ ᱦᱚᱸᱧ ᱞᱚᱦᱚᱫ ᱟᱠᱟᱱᱟ ᱟᱹᱰᱤ ᱡᱳᱨ, ᱟᱹᱰᱤ ᱠᱷᱟᱨᱟᱯ ᱵᱩᱡᱷᱟᱹᱜ ᱠᱟᱱᱟ᱾ ᱥᱮᱛᱟᱜ ᱥᱮᱛᱟᱜ ᱤᱧ ᱞᱚᱦᱚᱫ ᱮᱱᱟ, ᱛᱩᱯᱩ ᱥᱟᱯᱷᱟ ᱟᱠᱟᱱ ᱟᱨᱤᱧ ᱞᱚᱦᱚᱫ ᱮᱱᱟ, ᱦᱮᱸ ᱥᱮ᱾ ᱢᱮᱱᱠᱷᱟᱱ ᱫᱟᱨᱮ ᱵᱩᱴᱟᱹ ᱨᱮ ᱱᱚᱰᱮᱧ ᱛᱤᱸᱜᱩ ᱟᱠᱟᱱᱟ, ᱱᱚᱰᱮ ᱦᱚᱸ ᱪᱮᱫ ᱞᱮᱠᱟ ᱦᱟᱯᱮ ᱫᱟᱜ ᱵᱟ ᱫᱟᱜ ᱛᱟᱨ ᱡᱩᱫᱤᱧ ᱞᱚᱦᱚᱫᱚᱜᱼᱟ ᱥᱮ ᱪᱤᱠᱟᱹᱜ ᱟᱹᱧ, ᱴᱷᱤᱠ ᱵᱟᱹᱱᱩᱜ ᱟᱱᱟ᱾ ᱛᱚ ᱢᱮᱱᱠᱷᱟᱱ ᱵᱷᱤᱰᱤᱭᱳ ᱱᱤᱝᱠᱟᱹ ᱜᱮ ᱠᱚᱱᱴᱤᱱᱤᱭᱩ ᱧᱮᱞ ᱛᱟᱵᱚᱱ ᱯᱮ᱾ ᱯᱷᱟᱭᱱᱟᱞᱤ ᱜᱟᱛᱮ ᱠᱚ, ᱱᱤᱛᱚᱜ ᱫᱟᱜ ᱡᱟᱹᱲᱤ ᱠᱤᱪᱷᱩᱴᱟ ᱠᱚᱢ ᱟᱠᱟᱱᱟ, ᱢᱮᱱᱠᱷᱟᱱ ᱯᱩᱨᱟᱹᱯᱩᱨᱤ ᱫᱚ ᱵᱟᱝ᱾ ᱟᱨ ᱱᱤᱝᱠᱟᱹ ᱠᱟᱛᱮ ᱜᱮ ᱪᱟᱞᱟᱣ ᱦᱩᱭᱩᱜᱼᱟ ᱢᱚᱱᱮ ᱦᱩᱭᱩᱜ ᱠᱟᱱᱟ᱾ ᱟᱨ ᱪᱮᱫᱟᱜ ᱥᱮ ᱤᱧ ᱠᱚ ᱛᱟᱺᱜᱤ ᱠᱟᱫᱤᱧᱟ ᱠᱚ, ᱯᱷᱳᱱᱟᱹᱧ ᱠᱟᱱᱟ ᱠᱚ ᱥᱟᱨᱟ ᱜᱷᱟᱹᱲᱤ᱾ ᱟᱨ ᱚᱱᱟ ᱠᱷᱟᱹᱛᱤᱨ ᱩᱥᱟᱹᱨᱟ ᱪᱟᱞᱟᱣ ᱦᱩᱭᱩᱜ ᱛᱤᱧᱟᱹ᱾ ᱟᱨ ᱢᱚᱴᱟᱢᱩᱴᱤ ᱮᱢᱚᱱᱮ ᱫᱟᱜ ᱮᱫᱟᱭ ᱟᱞᱮ ᱥᱮᱫ, ᱡᱟᱦᱟᱸ ᱞᱮᱠᱟ ᱫᱚ ᱯᱩᱨᱟᱹ ᱟᱥᱟᱲ ᱵᱚᱸᱜᱟ ᱡᱟᱦᱟᱸ ᱞᱮᱠᱟ ᱵᱩᱡᱷᱟᱹᱜᱼᱟ, ᱚᱱᱠᱟ ᱜᱮ ᱮᱠᱫᱚᱢ ᱯᱩᱨᱟᱹ ᱜᱚᱴᱟ ᱥᱮᱫ ᱧᱩᱛ ᱜᱮ ᱧᱮᱞᱚᱜ ᱠᱟᱱᱟ, ᱨᱤᱢᱤᱞ ᱟᱨ ᱨᱤᱢᱤᱞ ᱧᱮᱞᱚᱜ ᱠᱟᱱᱟ, ᱫᱟᱜ ᱟᱹᱰᱤ ᱡᱳᱨᱮ ᱫᱟᱜ ᱮᱫᱟᱭ᱾ ᱟᱨ ᱱᱤᱛᱚᱜ ᱱᱚᱣᱟ ᱫᱟᱜ ᱴᱟᱭᱤᱢ ᱨᱮᱜᱮ ᱮᱢᱚᱱ ᱢᱤᱫᱴᱟᱝ ᱵᱮᱯᱟᱨ, ᱡᱟᱦᱟᱸ ᱫᱚ ᱦᱩᱭᱩᱜ ᱠᱟᱱᱟ ᱱᱚᱰᱮ ᱴᱨᱮᱱ ᱦᱚᱸ ᱯᱟᱨᱚᱢᱚᱜ ᱠᱟᱱᱟ, ᱟᱹᱰᱤ ᱟᱥᱛᱮ ᱟᱥᱛᱮ ᱢᱟᱞ ᱜᱟᱹᱰᱤ ᱢᱤᱫᱴᱟᱝ ᱪᱟᱞᱟᱜ ᱠᱟᱱᱟ᱾ ᱜᱮᱴ ᱠᱚ ᱟᱬᱜᱚ ᱠᱟᱫᱟ ᱠᱚ, ᱟᱨ ᱚᱱᱟ ᱞᱮᱠᱟᱛᱮ ᱱᱚᱰᱮ ᱫᱟᱜ ᱦᱚᱸ ᱫᱟᱜ ᱮᱫᱟᱭ, ᱟᱨ ᱚᱱᱟ ᱞᱮᱠᱟᱛᱮ ᱱᱚᱰᱮᱱᱟᱜ ᱨᱮᱞ ᱞᱟᱭᱤᱱ ᱨᱮ ᱛᱤᱸᱜᱩ ᱦᱚᱸ ᱦᱩᱭᱮᱱ ᱛᱤᱧᱟᱹ ᱵᱟᱫᱽᱫᱷᱚ ᱛᱮ, ᱪᱮᱫᱟᱜ ᱥᱮ ᱱᱤᱛᱚᱜ ᱱᱚᱰᱮ ᱜᱮᱴ ᱟᱬᱜᱚ ᱟᱠᱟᱱᱟ᱾ ᱜᱮᱴ ᱵᱟᱝ ᱨᱟᱠᱟᱵ ᱞᱮᱱᱠᱷᱟᱱ ᱟᱫᱚ ᱪᱟᱞᱟᱣ ᱥᱚᱢᱵᱷᱚᱵ ᱵᱟᱝ ᱠᱟᱱᱟ, ᱴᱨᱮᱱ ᱯᱟᱨᱚᱢᱚᱜ ᱠᱟᱱᱟ᱾ ᱟᱨ ᱯᱩᱨᱟᱹ ᱱᱚᱣᱟ ᱠᱚᱨᱮ ᱞᱚᱥᱚᱫ ᱦᱚᱸ ᱞᱚᱥᱚᱫᱚᱜ ᱠᱟᱱᱟ᱾ ᱟᱨ ᱯᱩᱨᱟᱹ, ᱪᱮᱫ ᱤᱧ ᱞᱟᱹᱭᱟ, ᱟᱥᱟᱲ ᱵᱚᱸᱜᱟ ᱞᱮᱠᱟ ᱜᱮ ᱵᱩᱡᱷᱟᱹᱜ ᱠᱟᱱᱟ᱾ ᱫᱟᱜ ᱮ ᱡᱚᱨᱚᱭᱮᱫᱟ, ᱫᱟᱜ ᱡᱚᱨᱚ ᱡᱚᱨᱚ ᱛᱮᱜᱮ ᱟᱯᱮ ᱴᱷᱮᱱᱤᱧ ᱵᱞᱚᱜᱤᱝ ᱮᱫᱟ᱾ ᱟᱨ ᱛᱚ ᱢᱮᱱᱠᱷᱟᱱ ᱜᱟᱛᱮ ᱠᱚ, ᱞᱟᱦᱟ ᱥᱮᱫ ᱵᱚᱱ ᱞᱟᱦᱟ ᱞᱮᱱ ᱜᱮ᱾ ᱟᱨ ᱪᱮᱫ ᱞᱮᱠᱟ ᱛᱮᱦᱮᱧᱟᱜ ᱡᱟᱨᱱᱤ, ᱱᱚᱣᱟ ᱦᱚᱸᱧ ᱫᱮᱠᱷᱟᱣ ᱟᱵᱚᱱᱟ ᱢᱩᱪᱟᱹᱫ, ᱦᱮᱸ ᱥᱮ᱾ ᱛᱚ ᱢᱮᱱᱠᱷᱟᱱ ᱴᱨᱮᱱ ᱯᱟᱨᱚᱢ ᱮᱱᱟ, ᱢᱮᱱᱠᱷᱟᱱ ᱱᱤᱛᱚᱜ ᱫᱚ ᱪᱟᱞᱟᱣ ᱦᱩᱭᱩᱜ ᱛᱟᱵᱚᱱᱟ᱾ ᱠᱟᱹᱴᱤᱡ ᱠᱟᱹᱴᱤᱡ ᱫᱟᱜ ᱮ ᱡᱚᱨᱚᱭᱮᱫᱟ, ᱯᱩᱨᱟᱹ ᱯᱩᱨᱤ ᱫᱚ ᱵᱟᱭ ᱟᱹᱥᱩᱲ ᱩᱛᱟᱹᱨ ᱠᱟᱫᱟ, ᱦᱟᱞᱠᱟᱭ ᱟᱹᱥᱩᱲ ᱠᱟᱫᱟ, ᱦᱮᱸ ᱥᱮ᱾ ᱱᱤᱭᱟᱹ ᱠᱟᱛᱮ ᱜᱮ ᱪᱟᱞᱟᱣ ᱦᱩᱭᱩᱜᱼᱟ᱾ ᱛᱚ ᱢᱮᱱᱠᱷᱟᱱ ᱯᱷᱟᱭᱱᱟᱞᱤ ᱜᱟᱛᱮ ᱠᱚ, ᱵᱟᱥ ᱧᱟᱢ ᱦᱩᱭ ᱠᱟᱱᱟ᱾ ᱟᱨ ᱱᱤᱛᱚᱜ ᱵᱟᱥ ᱨᱮ ᱫᱩᱲᱩᱵ ᱦᱩᱭ ᱠᱟᱱᱟ᱾ ᱟᱨ ᱪᱟᱞᱟᱣ ᱦᱩᱭᱩᱜ ᱠᱟᱱᱟ᱾ ᱧᱮᱞ ᱛᱟᱵᱚᱱ ᱯᱮ ᱵᱟᱭᱨᱮ ᱨᱮᱱᱟᱜ ᱥᱤᱱ ᱱᱚᱰᱮ᱾ ᱱᱤᱛᱚᱜ ᱵᱟᱥ ᱨᱮ ᱫᱮᱡ ᱦᱩᱭ ᱠᱟᱱᱟ, ᱵᱟᱥ ᱧᱟᱢ ᱦᱩᱭ ᱠᱟᱱᱟ, ᱵᱟᱥ ᱛᱮ ᱪᱟᱞᱟᱣ ᱦᱩᱭᱩᱜ ᱠᱟᱱᱟ᱾ ᱟᱨ ᱛᱤᱱᱟᱹᱜ ᱵᱚᱱ ᱫᱮᱨᱤᱜ ᱠᱟᱱᱟ, ᱵᱟᱥ ᱪᱮᱫ ᱞᱮᱠᱟ ᱪᱟᱞᱟᱜ ᱠᱟᱱᱟ, ᱚᱱᱟ ᱪᱮᱛᱟᱱ ᱨᱮ ᱱᱤᱨᱵᱷᱚᱨ᱾ ᱛᱚ ᱠᱚᱱᱴᱤᱱᱤᱭᱩ ᱱᱚᱣᱟ ᱵᱞᱚᱜ ᱨᱮ ᱛᱟᱦᱮᱱ ᱛᱟᱵᱚᱱ ᱯᱮ᱾ ᱠᱟᱴ ᱯᱳᱞ ᱛᱮ ᱯᱟᱨᱚᱢ ᱦᱩᱭᱱᱟ᱾ ᱱᱚᱰᱮᱱᱟᱜ ᱱᱚᱣᱟ ᱦᱚᱨ ᱠᱟᱱᱟ, ᱢᱮᱱ ᱦᱚᱨ ᱠᱟᱱᱟ᱾ ᱮᱱ ᱨᱮᱦᱚᱸ ᱱᱚᱰᱮ ᱱᱤᱝᱠᱟᱹ ᱚᱵᱚᱥᱛᱷᱟ, ᱡᱟᱦᱟᱸ ᱫᱚ ᱵᱟᱠᱚ ᱵᱟᱜᱟᱣ ᱮᱫᱟ ᱠᱚ᱾ ᱧᱮᱞ ᱫᱟᱲᱮᱭᱟᱜ ᱠᱟᱱ ᱜᱮᱭᱟ ᱵᱚᱱ ᱱᱚᱰᱮᱱᱟᱜ ᱚᱵᱚᱥᱛᱷᱟ ᱡᱟᱦᱟᱸ ᱞᱮᱠᱟ ᱛᱮᱦᱮᱧ, ᱱᱚᱜᱼᱚ ᱱᱤᱝᱠᱟᱹᱱᱟᱜ ᱚᱵᱚᱥᱛᱷᱟ ᱛᱮ ᱱᱚᱰᱮ ᱛᱮᱦᱮᱧ ᱪᱟᱨ ᱪᱟᱠᱟ ᱜᱟᱹᱰᱤ ᱠᱚᱦᱚᱸ ᱯᱟᱨᱚᱢᱚᱜ ᱠᱟᱱᱟ ᱠᱟᱴ ᱯᱳᱞ ᱛᱮ᱾ ᱱᱚᱣᱟ ᱫᱚ ᱚᱱᱟ ᱢᱮᱛᱟᱜ ᱠᱟᱱᱟ ᱠᱚ ᱢᱟᱭᱛᱷᱟ᱾ ᱟᱨ ᱚᱸᱰᱮ ᱢᱤᱫᱴᱟᱝ ᱜᱟᱰᱟ ᱢᱮᱱᱟᱜᱼᱟ, ᱚᱱᱟ ᱜᱟᱰᱟ ᱨᱮ ᱱᱤᱝᱠᱟᱹᱱᱟᱜ ᱚᱵᱚᱥᱛᱷᱟ᱾ ᱟᱨ ᱱᱚᱸᱰᱮ ᱟᱞᱮ ᱯᱟᱨᱚᱢ ᱞᱟᱹᱜᱤᱫ ᱛᱮ ᱡᱚᱛᱚ ᱦᱚᱲ ᱟᱬᱜᱚ ᱦᱩᱭᱮᱱ ᱛᱟᱞᱮᱭᱟ ᱢᱟᱨᱩᱛᱤ ᱠᱷᱚᱱᱟᱜ, ᱛᱟᱨᱯᱚᱨᱮ ᱱᱤᱛᱚᱜ ᱞᱮ ᱪᱟᱞᱟᱜ ᱠᱟᱱᱟᱞᱮ᱾ ᱥᱟᱹᱨᱤᱜᱮ ᱱᱤᱝᱠᱟᱹᱱᱟᱜ ᱚᱵᱚᱥᱛᱷᱟ ᱛᱮᱦᱮᱧ ᱱᱚᱣᱟ ᱠᱚ ᱥᱚᱨᱠᱟᱨ ᱪᱮᱫ ᱠᱷᱟᱹᱛᱤᱨ ᱪᱚ ᱵᱟᱭ ᱢᱮᱫ ᱞᱩᱛᱩᱨᱟᱜ ᱠᱟᱱᱟᱭ, ᱟᱹᱰᱤ ᱢᱤᱫᱴᱟᱝ ᱚᱵᱟᱠ ᱢᱤᱫᱴᱟᱝ ᱜᱷᱚᱴᱚᱱᱟ᱾ ᱚᱸᱰᱮ ᱦᱮᱡ ᱥᱮᱴᱮᱨ ᱦᱩᱭ ᱠᱟᱱᱟ᱾ ᱟᱨ ᱧᱮᱞ ᱫᱟᱵᱚᱱ ᱠᱚ ᱛᱷᱟᱨᱮ ᱛᱷᱟᱨ ᱠᱚ ᱫᱩᱲᱩᱵ ᱟᱠᱟᱱᱟ ᱠᱚ ᱱᱚᱛᱮ᱾ ᱟᱨ ᱚᱱᱟᱛᱮ ᱠᱟᱹᱢᱤ ᱠᱟᱡᱽ ᱠᱚᱠᱚ ᱞᱟᱦᱟ ᱤᱫᱤᱭ ᱫᱟᱠᱚ᱾ ᱧᱮᱞ ᱠᱚ ᱛᱟᱵᱚᱱ ᱯᱮ᱾ ᱩᱱᱠᱩ ᱧᱮᱞ ᱠᱚ ᱛᱟᱵᱚᱱ ᱯᱮ ᱱᱟᱜ, ᱚᱱᱟ ᱨᱮᱱᱟᱜ ᱵᱚᱸᱜᱟ ᱵᱩᱨᱩ ᱠᱟᱹᱢᱤ ᱮᱛᱚᱦᱚᱵ ᱦᱩᱭᱩᱜ ᱞᱟᱹᱜᱤᱫ ᱢᱤᱫ ᱜᱷᱟᱹᱲᱤ ᱯᱚᱨᱮ᱾ ᱟᱨ ᱟᱹᱛᱩ ᱦᱚᱲ ᱠᱚ ᱢᱤᱫᱴᱟᱝ ᱵᱟᱨᱭᱟ ᱠᱚ ᱱᱤᱛᱚᱜ ᱠᱚ ᱥᱚᱦᱚᱨ ᱥᱮᱴᱮᱨᱚᱜ ᱠᱟᱱᱟ᱾ ᱴᱷᱤᱠ ᱜᱮᱭᱟ, ᱧᱮᱞ ᱛᱟᱵᱚᱱ ᱯᱮ᱾ ᱱᱟᱭ ᱵᱟᱲᱮ ᱱᱟᱯᱟᱭ ᱵᱟᱲᱮ ᱡᱟᱦᱟᱸᱭ ᱜᱮᱯᱮ ᱛᱟᱦᱮᱱ ᱜᱚᱸᱥᱟᱭ, ᱞᱚᱜᱚᱱ ᱜᱟᱢᱥᱟᱣ ᱛᱮᱯᱮ ᱦᱤᱡᱩᱜᱼᱟ ᱜᱚᱸᱥᱟᱭ, ᱨᱩᱢ ᱰᱟᱠᱟᱣ ᱧᱩᱛᱩᱢ ᱛᱮ ᱦᱚᱦᱚ ᱟᱯᱮ ᱠᱟᱱᱟ, ᱫᱮᱵᱟ ᱥᱮᱵᱟ ᱞᱟᱹᱜᱤᱫ ᱫᱚ ᱵᱟᱝ᱾ ᱟᱯᱮ ᱦᱟᱯᱮ ᱯᱩᱭᱥᱟᱹ, ᱟᱹᱵᱤᱱ ᱫᱚ ᱦᱟᱱᱟ ᱫᱷᱟᱨᱮ ᱵᱤᱱ ᱛᱟᱦᱮᱸ ᱠᱚᱜ ᱠᱮᱭᱟ᱾ ᱱᱤᱛᱚᱜ ᱫᱩᱲᱩᱵ ᱵᱤᱱ ᱟᱹᱵᱤᱱ ᱦᱚᱸ ᱚᱸᱰᱮ, ᱠᱟᱹᱴᱤᱡ ᱡᱟᱦᱟᱱᱟᱜ ᱠᱚ ᱮᱢᱚᱜ ᱵᱤᱱ᱾ ᱦᱮᱸ, ᱟᱹᱵᱤᱱ ᱜᱮ ᱫᱚᱨᱠᱟᱨ, ᱥᱟᱦᱟᱱ ᱚᱱᱟ ᱠᱚᱫᱚ ᱟᱹᱵᱤᱱ ᱜᱮ ᱫᱚᱨᱠᱟᱨᱚᱜᱼᱟ ᱵᱤᱱ᱾ ᱱᱚᱱᱛᱮ, ᱚᱱᱛᱮ᱾ ᱱᱚᱣᱟ ᱠᱚᱵᱚᱱ ᱮᱢᱚᱜ ᱟᱠᱚᱣᱟ, ᱱᱚᱣᱟ ᱫᱚ ᱧᱟᱯᱟᱢ ᱟᱵᱚ ᱟᱨᱚ᱾ ᱪᱚᱞᱚ᱾ ᱞᱟᱹᱭ ᱢᱮ᱾ ᱞᱟᱹᱭ ᱫᱚ ᱚᱱᱠᱟᱱᱟᱜ ᱞᱟᱹᱭ ᱠᱚᱫᱚ ᱵᱟᱝ᱾ ᱢᱮᱱᱠᱷᱟᱱ ᱱᱤᱛᱚᱜ ᱫᱚ ᱚᱱᱟ ᱡᱟᱦᱟᱸ ᱚᱱᱟ ᱵᱚᱸᱜᱟ ᱵᱩᱨᱩ ᱞᱟᱹᱜᱤᱫ ᱡᱟᱦᱟᱸ ᱪᱟᱞᱟᱣ ᱦᱩᱭ ᱞᱮᱱᱟ, ᱚᱸᱰᱮ ᱠᱷᱚᱱᱟᱜ ᱨᱩᱣᱟᱹᱲ ᱦᱩᱭᱩᱜ ᱠᱟᱱᱟ᱾ ᱟᱨ ᱚᱸᱰᱮ ᱡᱟᱦᱟᱸ ᱵᱚᱸᱜᱟ ᱵᱩᱨᱩ ᱨᱮᱱᱟᱜ ᱡᱟᱦᱟᱸ ᱥᱤᱥᱴᱮᱢ ᱥᱮ ᱵᱚᱸᱜᱟ ᱵᱩᱨᱩ ᱡᱟᱦᱟᱸ ᱞᱮᱠᱟ ᱦᱩᱭᱱᱟ, ᱚᱱᱟ ᱠᱚᱫᱚ ᱱᱟᱜ ᱵᱟᱹᱧ ᱫᱮᱠᱷᱟᱣ ᱫᱟᱲᱮᱭᱟᱜ ᱠᱟᱱᱟ᱾ ᱪᱮᱫᱟᱜ ᱥᱮ ᱱᱚᱣᱟ ᱫᱮᱠᱷᱟᱣ ᱢᱟᱱᱟ ᱛᱟᱦᱮᱸ ᱠᱟᱱᱟ, ᱤᱱᱟᱹ ᱠᱷᱟᱹᱛᱤᱨ ᱵᱟᱹᱧ ᱫᱮᱠᱷᱟᱣ ᱞᱮᱫᱟ᱾ ᱟᱨ ᱚᱸᱰᱮ ᱠᱷᱚᱱ ᱱᱤᱛᱚᱜ ᱫᱚ ᱩᱰᱩᱝ ᱦᱩᱭ ᱠᱟᱱᱟ, ᱱᱤᱛᱚᱜ ᱦᱚᱨ ᱨᱮ ᱢᱮᱱᱟᱜ ᱞᱮᱭᱟ᱾ ᱡᱟᱦᱟᱸ ᱫᱚ ᱦᱩᱭᱩᱜ ᱠᱟᱱᱟ ᱟᱞᱮ ᱱᱤᱛᱚᱜ ᱵᱟᱸᱠᱩᱲᱟ ᱡᱮᱞᱟ ᱨᱮᱱᱟᱜ ᱥᱟᱵᱲᱟ ᱠᱷᱚᱱ ᱥᱩᱨ ᱥᱩᱯᱩᱨ ᱯᱳᱲᱯᱟᱱ ᱟᱛᱳ ᱞᱮ ᱪᱟᱞᱟᱣ ᱞᱮᱱᱟ᱾ ᱟᱨ ᱡᱟᱦᱟᱸ ᱫᱚ ᱦᱩᱭᱩᱜ ᱠᱟᱱᱟ 7 ᱵᱟᱞᱤᱯᱟᱞ ᱥᱮ ᱵᱤᱥᱱᱩᱯᱩᱨ ᱡᱟᱦᱟᱸ ᱠᱚ ᱞᱟᱹᱭᱟ, ᱚᱸᱰᱮ ᱞᱮ ᱪᱟᱞᱟᱜ ᱠᱟᱱᱟ᱾ ᱚᱸᱰᱮ ᱠᱷᱚᱱᱟᱜ ᱱᱮᱥᱱᱟᱞ ᱦᱟᱭᱣᱮ ᱞᱮ ᱥᱟᱵᱟ ᱟᱞᱮ ᱥᱮᱱᱟᱜ, ᱦᱮᱸ ᱥᱮ᱾ ᱛᱚ ᱢᱮᱱᱠᱷᱟᱱ ᱱᱤᱛᱚᱜ ᱫᱚ ᱜᱟᱹᱰᱤ ᱨᱮ ᱦᱮᱱᱟᱜ ᱞᱮᱭᱟ᱾ ᱪᱟᱞᱟᱜ ᱠᱟᱱᱟᱞᱮ᱾ ᱴᱷᱤᱠ ᱜᱮᱭᱟ, ᱢᱟ ᱮᱱᱠᱷᱟᱱ ᱧᱮᱞ ᱛᱟᱵᱚᱱ ᱯᱮ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱢᱟ ᱮᱱᱠᱷᱟᱱ ᱜᱟᱛᱮ ᱠᱚ, ᱡᱟᱦᱟᱸ ᱞᱮᱠᱟ ᱵᱟᱸᱠᱩᱲᱟ ᱡᱮᱞᱟ ᱛᱮ ᱪᱟᱞᱟᱣ ᱦᱩᱭ ᱞᱮᱱᱟ, ᱵᱟᱸᱠᱩᱲᱟ ᱡᱮᱞᱟ ᱨᱮᱱᱟᱜ ᱥᱟᱯᱲᱟ ᱠᱚᱱ ᱨᱮ, ᱟᱨ ᱱᱤᱛᱚᱜ ᱚᱸᱰᱮ ᱠᱷᱚᱱᱟᱜ ᱨᱩᱣᱟᱹᱲ ᱦᱩᱭᱩᱜ ᱠᱟᱱᱟ ᱱᱮᱥᱱᱟᱞ ᱦᱟᱭᱣᱮ ᱛᱮ, ᱡᱟᱦᱟᱸ ᱞᱮᱠᱟ PL double ᱠᱟᱛᱮ᱾ ᱟᱨ ᱱᱚᱜᱼᱚᱭ ᱱᱤᱛᱚᱜ ᱢᱮᱫᱽᱱᱤᱯᱩᱨ ᱛᱮ ᱵᱚᱞᱚ ᱦᱩᱭᱩᱜ ᱠᱟᱱᱟ, ᱢᱮᱫᱽᱱᱤᱯᱩᱨ ᱡᱮᱞᱟ ᱛᱮ ᱵᱚᱞᱚ ᱦᱩᱭᱩᱜ ᱠᱟᱱᱟ᱾ ᱟᱨ ᱱᱤᱛᱚᱜ ᱫᱚ ᱱᱮᱥᱱᱟᱞ ᱦᱟᱭᱣᱮ ᱛᱮ ᱪᱟᱞᱟᱣ ᱦᱩᱭᱩᱜ ᱠᱟᱱᱟ, ᱟᱨ ᱮᱱᱟᱱ ᱫᱚ ᱦᱳᱢ ᱜᱳᱞ ᱠᱟᱛᱮ ᱪᱟᱞᱟᱣ ᱦᱩᱭ ᱞᱮᱱᱟ᱾ ᱟᱨ ᱱᱤᱛᱚᱜ ᱫᱚ ᱚᱱᱟ ᱥᱮᱫ ᱫᱚ ᱵᱟᱝᱟ, ᱚᱱᱟ ᱥᱮᱫ ᱦᱚᱨ ᱠᱟᱹᱴᱤᱡ ᱠᱷᱟᱨᱟᱯ ᱜᱮᱭᱟ᱾ ᱦᱮᱸ, ᱛᱚ ᱢᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ᱾